ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱮᱠᱫᱚᱢ ᱥᱟᱵᱥᱠᱨᱟᱭᱤᱵ ᱛᱟᱵᱚᱱ ᱯᱮ᱾ ᱪᱮᱫ ᱤᱧ ᱢᱮᱱᱟ, ᱩᱞᱴᱟ ᱯᱟᱞᱴᱟ ᱫᱚ ᱛᱮᱦᱮᱧ ᱟᱹᱰᱤ ᱫᱩᱠᱠᱷᱚ ᱨᱮ ᱢᱤᱱᱟᱹᱧᱟ ᱤᱧ᱾ ᱟᱨᱠᱤ ᱛᱮᱦᱮᱧ ᱫᱩᱠᱠᱷᱚ ᱨᱮᱭᱟᱜ ᱵᱤᱥᱚᱭ ᱫᱚ ᱦᱩᱭᱩᱜ ᱠᱟᱱᱟ, ᱚᱱᱮ ᱢᱤᱫᱴᱮᱡ ᱵᱷᱞᱚᱜ ᱨᱮᱯᱮ ᱧᱮᱞ ᱞᱮᱫᱟ, ᱱᱚᱸᱰᱮ ᱢᱤᱫᱴᱮᱡ ᱵᱟᱲᱮ ᱫᱟᱨᱮ ᱨᱮ ᱩᱞ ᱫᱟᱨᱮ, ᱚᱱᱟ ᱩᱞ ᱫᱟᱨᱮ ᱛᱮᱦᱮᱧ ᱯᱮ ᱧᱮᱞ ᱧᱟᱢ ᱮᱫᱟ, ᱰᱟᱹᱨ ᱠᱚ ᱪᱟᱜᱟᱲ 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 ᱤᱫᱤ ᱠᱟᱫᱟ ᱠᱚ᱾ ᱚᱱᱟ ᱯᱮ ᱧᱮᱞ ᱧᱟᱢ ᱮᱫᱟ᱾ ᱟᱭᱢᱟ ᱚᱸᱰᱮ ᱜᱮ ᱟᱭᱢᱟ ᱩᱞ ᱡᱚ ᱵᱟᱲᱟ ᱟᱠᱟᱱ ᱛᱟᱦᱮᱱᱟ, ᱟᱨ ᱱᱤᱛᱚᱜ ᱦᱚᱸ ᱢᱮᱱᱟᱜ ᱫᱚ ᱢᱮᱱᱟᱜ ᱜᱮᱭᱟ ᱱᱟᱥᱮ ᱱᱟᱥᱮ, ᱛᱚ ᱚᱱᱟ ᱨᱮᱜᱮ ᱰᱷᱮᱨ ᱧᱚᱜ ᱜᱮ ᱛᱟᱦᱮᱸ ᱠᱟᱱᱟ᱾ ᱟᱫᱚ ᱚᱱᱟ ᱫᱚ ᱱᱤᱭᱟᱹ ᱜᱷᱚᱴᱚᱱᱟ ᱪᱤᱠᱟᱹᱛᱮ, ᱱᱤᱭᱟᱹ ᱫᱩᱨᱜᱷᱚᱴᱚᱱᱟ ᱪᱤᱠᱟᱹ ᱜᱷᱚᱴᱟᱣᱱᱟ, ᱚᱱᱟ ᱵᱟᱰᱟᱭ ᱞᱟᱹᱜᱤᱫ ᱱᱤᱭᱟᱹ ᱮᱞᱟᱠᱟ ᱨᱮᱱ ᱜᱚᱱᱱᱚᱢᱟᱱᱱᱚ ᱵᱮᱠᱛᱤ ᱛᱩᱞᱩᱡ ᱵᱚᱱ ᱱᱟᱥᱮᱭᱟᱜ ᱠᱟᱛᱷᱟ ᱵᱚᱱ ᱨᱚᱲᱟ᱾ ᱟᱫᱚ ᱫᱟᱫᱟ, ᱱᱤᱭᱟᱹ ᱡᱮ ᱱᱚᱸᱰᱮ ᱩᱞ ᱫᱟᱨᱮ ᱱᱚᱝᱠᱟ ᱠᱚ ᱪᱟᱜᱟᱲ ᱤᱫᱤ ᱟᱠᱟᱫ, ᱱᱤᱭᱟᱹ ᱨᱮᱭᱟᱜ ᱤᱛᱤᱦᱟᱥ ᱫᱚ ᱪᱮᱫ ᱠᱟᱱᱟ? ᱡᱟᱦᱟᱱᱟᱜ ᱮᱢ ᱵᱟᱰᱟᱭᱟ? ᱚᱠᱚᱭ ᱵᱟᱰᱟᱭ ᱥᱮ ᱮᱱᱛᱮ᱾ ᱱᱚᱣᱟ ᱮᱞᱟᱠᱟ ᱨᱮ ᱟᱵᱚᱦᱟᱣᱟ ᱟᱹᱰᱤ ᱜᱚᱨᱚᱢ ᱧᱚᱜ ᱜᱮᱭᱟ᱾ ᱚᱱᱟᱛᱮ ᱚᱠᱟ ᱠᱚᱨᱮ ᱠᱷᱚᱡ ᱪᱚᱝ ᱠᱚ ᱦᱮᱡ ᱵᱟᱲᱟ ᱟᱠᱟᱱᱟ ᱜᱤᱫᱽᱨᱟᱹ ᱠᱚ, ᱠᱩᱲᱤ ᱠᱚ, ᱠᱚᱲᱟ ᱠᱚ ᱟᱭᱢᱟ ᱠᱷᱚᱡ᱾ ᱟᱨ ᱱᱚᱣᱟ ᱫᱚ ᱯᱟᱥᱮᱡ ᱩᱱᱠᱩ ᱠᱩᱲᱤ ᱠᱚᱠᱚ ᱚᱱᱠᱟ ᱠᱚ ᱠᱟᱹᱢᱤ ᱟᱠᱟᱫᱟ ᱠᱚ᱾ ᱩᱱᱠᱩ ᱫᱚ ᱡᱟᱦᱟᱱᱟᱜ ᱜᱮ ᱡᱚᱢ ᱡᱤᱱᱤᱥ ᱠᱚ ᱧᱮᱞ, ᱚᱱᱟ ᱜᱮᱠᱚ ᱡᱚᱢ ᱞᱟᱹᱜᱤᱫ ᱠᱚ ᱪᱮᱥᱴᱟᱭᱟ᱾ ᱟᱨ ᱱᱚᱣᱟ ᱰᱟᱹᱨ ᱨᱮᱦᱚᱸ ᱟᱭᱢᱟ ᱠᱷᱚᱡ ᱩᱞ ᱡᱚ ᱟᱠᱟᱱ ᱛᱟᱦᱮᱱᱟ, ᱚᱱᱟᱛᱮ ᱩᱱᱠᱩ ᱜᱮᱠᱚ ᱱᱚᱣᱟ ᱠᱚᱠᱚ, ᱱᱩᱠᱩ ᱜᱤᱫᱽᱨᱟᱹ ᱦᱚᱸ ᱩᱱᱠᱩ ᱜᱮ ᱯᱟᱥᱮᱡ ᱠᱚ ᱪᱟᱜᱟᱫ ᱠᱟᱫᱟ ᱱᱚᱣᱟ ᱫᱚ, ᱵᱩᱡᱷᱟᱹᱣ᱾ ᱵᱟᱹᱧ ᱵᱟᱰᱟᱭᱟ ᱮᱱᱛᱮ, ᱤᱧ ᱫᱚ ᱱᱚᱰᱮ ᱰᱤᱭᱩᱴᱤ ᱨᱮ ᱵᱟᱹᱧ ᱛᱟᱦᱮᱸ ᱠᱟᱱᱟ ᱛᱚ᱾ ᱚᱱᱟᱛᱮ ᱪᱤᱠᱟᱹᱛᱤᱧ ᱞᱟᱹᱭᱟ? ᱱᱤᱛᱚᱜ ᱵᱚᱱ ᱧᱮᱞ ᱧᱟᱢ ᱮᱫᱟ ᱱᱚᱰᱮ ᱨᱮ, ᱱᱤᱭᱟᱹ ᱮᱞᱟᱠᱟ ᱨᱮ ᱢᱤᱫᱴᱮᱡ ᱟᱹᱰᱤ ᱞᱟᱹᱴᱩ ᱢᱤᱫ ᱦᱚᱲ ᱯᱟᱹᱣᱨᱟᱹ ᱟᱣᱟᱞᱟ ᱵᱚᱱ ᱧᱮᱞ ᱧᱟᱢᱮ ᱠᱟᱱᱟ᱾ ᱚᱱᱟ ᱴᱷᱮᱡ ᱵᱚᱱ ᱵᱟᱲᱟᱭ ᱨᱮᱭᱟᱜ ᱵᱚᱱ ᱪᱮᱥᱴᱟᱭᱟ ᱡᱮ, ᱢᱤᱥᱴᱟᱨ ᱯᱟᱹᱣᱨᱟᱹ ᱟᱣᱟᱞᱟ, ᱱᱤᱭᱟᱹ ᱰᱟᱹᱨ, ᱱᱤᱭᱟᱹᱴᱟᱜ ᱡᱮ ᱱᱚᱝᱠᱟ ᱱᱚᱝᱠᱟ ᱟᱠᱟᱱ, ᱚᱱᱟ ᱫᱚ ᱦᱟᱹᱱᱤᱭᱟ, ᱦᱟᱱᱮ ᱚᱸᱰᱮ ᱩᱞ ᱫᱟᱨᱮ, ᱵᱟᱲᱮ ᱫᱟᱨᱮ ᱨᱮ᱾ ᱠᱟᱱ ᱜᱮᱭᱟ᱾ ᱥᱟᱹᱨᱤ ᱜᱮ᱾ ᱦᱮᱸ᱾ ᱚᱱᱟ ᱵᱤᱥᱚᱭ ᱛᱮ ᱡᱟᱦᱟᱱᱟᱜ ᱮᱢ ᱵᱟᱲᱟᱭ ᱜᱮᱭᱟ ᱥᱮ ᱵᱟᱢ ᱵᱟᱲᱟᱭᱟ? ᱥᱮ ᱞᱩᱲᱩᱢᱚᱜ ᱠᱟᱱᱟᱢ? ᱤᱧ ᱫᱚ ᱯᱟᱹᱣᱨᱟᱹ ᱚᱠᱟᱨᱤᱧ ᱧᱟᱢᱟ, ᱚᱱᱟ ᱪᱤᱱᱛᱟᱹ ᱛᱮ ᱪᱮᱫ ᱦᱚᱸ ᱵᱟᱹᱧ ᱦᱩᱫᱤᱥ ᱫᱟᱲᱮᱭᱟᱜ ᱠᱟᱱᱟ᱾ ᱤᱧ ᱫᱚ ᱚᱠᱟᱨᱮ? ᱦᱮᱸ? ᱤᱧ ᱫᱚ ᱪᱮᱫ ᱠᱟᱱᱟ? ᱨᱮ? ᱤᱧᱟᱹᱜ ᱯᱟᱹᱣᱨᱟᱹ ᱵᱚᱴᱚᱞ ᱚᱠᱟᱭᱮᱱ ᱛᱤᱧᱟ? ᱦᱮᱸ? ᱦᱮᱸ, ᱫᱚᱨᱥᱚᱠ ᱯᱮ ᱧᱮᱞ ᱧᱟᱢ ᱠᱮᱫᱟ᱾ ᱢᱤᱫᱴᱮᱡ ᱠᱚ ᱠᱩᱞᱤ ᱠᱟᱫᱮᱭᱟ, ᱟᱨ ᱩᱱᱤ ᱟᱨ ᱢᱤᱫᱴᱮᱡ ᱥᱮᱫ ᱠᱟᱛᱷᱟᱭ ᱤᱫᱤᱭᱮᱫᱟ, ᱯᱟᱹᱣᱨᱟᱹ ᱥᱮᱫ᱾ ᱦᱮᱸ, ᱯᱟᱹᱣᱨᱟᱹ ᱟᱣᱟᱞᱟ ᱠᱟᱱᱟᱭ ᱛᱚ, ᱟᱨ ᱱᱚᱛᱮ ᱪᱮᱫ ᱮᱢ ᱢᱮᱱᱟ ᱱᱩᱠᱩ ᱜᱤᱫᱽᱨᱟᱹ ᱫᱚ᱾ ᱟᱫᱚ ᱯᱮ ᱧᱮᱞ ᱧᱟᱢ ᱮᱫᱟ, ᱵᱮᱠᱜᱨᱟᱣᱩᱱᱰ ᱱᱤᱭᱟᱹ ᱟᱹᱰᱤ ᱢᱚᱡᱽ ᱧᱮᱞᱚᱜ ᱠᱟᱱᱟ, ᱠᱟᱨᱚᱱ ᱱᱤᱭᱟᱹ ᱵᱮᱠᱜᱨᱟᱣᱩᱱᱰ ᱫᱚ ᱦᱩᱭᱩᱜ ᱠᱟᱱᱟ ᱠᱚᱱ ᱫᱟᱫᱟ ᱥᱩᱴᱤᱝ ᱥᱯᱚᱴ ᱠᱟᱱᱟ᱾ ᱦᱟᱱᱟ ᱦᱟᱱᱟ ᱟᱲ ᱯᱮ ᱧᱮᱞ ᱧᱟᱢ ᱮᱫᱟ, ᱦᱟᱱᱟ ᱚᱸᱰᱮ᱾ ᱚᱱᱟ ᱡᱟᱭᱜᱟ ᱫᱚ ᱦᱩᱭᱩᱜ ᱠᱟᱱᱟ ᱤᱧᱟᱹᱜ ᱵᱤᱡᱽᱱᱮᱥ ᱮᱨᱤᱭᱟ, ᱚᱸᱰᱮ ᱤᱧ ᱦᱟᱥᱟ ᱨᱮᱭᱟᱜ ᱤᱧ ᱵᱤᱡᱽᱱᱮᱥᱮᱫ ᱠᱟᱱ ᱛᱟᱦᱮᱱᱟ᱾ ᱟᱫᱚ ᱢᱟ ᱛᱚᱵᱮ, ᱛᱮᱦᱮᱧᱟᱜ ᱵᱷᱞᱚᱜ ᱫᱚ ᱚᱱᱠᱟ ᱜᱮ᱾ ᱟᱨ ᱯᱮ ᱧᱮᱞ ᱧᱟᱢ ᱫᱟ ᱚᱱᱮ ᱚᱱᱟ ᱠᱚᱨᱮ ᱟᱹᱰᱤ ᱢᱚᱡᱽ ᱜᱮ ᱥᱟᱨᱡᱚᱢ ᱵᱤᱨ ᱨᱮ ᱥᱟᱨᱡᱚᱢ ᱵᱟᱦᱟ ᱵᱟᱲᱟ ᱟᱠᱟᱱᱟ᱾ ᱚᱱᱟ ᱥᱟᱨᱡᱚᱢ ᱵᱤᱨ ᱵᱷᱤᱛᱨᱤ ᱛᱮ ᱢᱤᱫᱴᱮᱡ ᱵᱷᱤᱰᱤᱭᱳ ᱢᱮᱱᱟᱜ ᱜᱮᱭᱟ, ᱢᱟᱱᱮ ᱥᱟᱨᱡᱚᱢ ᱵᱤᱨ ᱨᱮᱫᱚ ᱵᱟᱝ ᱟᱨᱠᱤ, ᱥᱟᱨᱡᱚᱢ ᱵᱤᱨ ᱨᱮᱭᱟᱜ ᱵᱷᱤᱰᱤᱭᱳ ᱞᱮ ᱵᱮᱱᱟᱣ ᱠᱟᱫᱟ, ᱚᱱᱟ ᱵᱷᱤᱰᱤᱭᱳ ᱯᱮ ᱧᱮᱞ ᱫᱟᱲᱮᱭᱟᱜ ᱜᱮᱭᱟ᱾ ᱰᱤᱥᱠᱨᱤᱯᱥᱚᱱ ᱫᱚ ᱵᱟᱝ, ᱮᱱᱰ ᱥᱠᱨᱤᱱ ᱨᱮᱧ ᱮᱢ ᱠᱟᱜᱼᱟ ᱦᱟᱸᱜ᱾ ᱱᱤᱭᱟᱹᱴᱟᱜ ᱵᱷᱤᱰᱤᱭᱳ ᱠᱟᱱᱟ, ᱱᱤᱭᱟᱹᱴᱟᱜ ᱧᱮᱞ ᱯᱮ᱾